ᱦᱤᱡᱩᱜ ᱢᱮ᱾ ᱯᱳᱭᱞᱳ ᱨᱮ ᱥᱟᱱᱟᱢ ᱠᱚᱜᱮ ᱡᱚᱦᱟᱨ᱾ ᱤᱧ ᱡᱚᱢᱩᱱᱟ ᱢᱟᱨᱰᱤ, ᱥᱟᱶᱛᱮ ᱵᱟᱹᱦᱩ ᱢᱮᱱᱟᱭᱟ, ᱵᱤᱴᱤ ᱟᱨ ᱵᱟᱹᱵᱩ᱾ ᱵᱟᱹᱫᱽ ᱥᱮᱫᱟᱜ ᱠᱟᱹᱢᱤ ᱠᱚᱫᱚ ᱱᱟᱦᱟᱜ ᱵᱚᱱ ᱠᱟᱹᱢᱤ ᱵᱟᱲᱟ ᱦᱩᱭ ᱠᱟᱫᱟ᱾ ᱟᱫᱚ ᱵᱚᱱ ᱦᱮᱡ ᱨᱩᱣᱟᱹᱲ ᱠᱟᱛᱮ ᱱᱤᱛᱚᱜ ᱱᱟᱦᱟᱜ ᱵᱚᱞ ᱮᱱᱮᱡ ᱥᱮᱫ ᱵᱚᱱ ᱪᱟᱞᱟᱜ ᱞᱟᱹᱜᱤᱫᱚᱜ᱾ ᱵᱟᱹᱵᱩ ᱦᱚᱸᱵᱚᱱ ᱤᱫᱤ ᱛᱚᱨᱟᱭᱟ᱾ ᱟᱨ ᱱᱚᱰᱮ ᱟᱹᱰᱤ ᱜᱷᱟᱹᱲᱤᱡ ᱛᱮ ᱛᱤᱸᱜᱩ ᱞᱮᱱᱟ, ᱪᱮ ᱢᱟᱹᱭ? ᱟᱢᱟᱜ ᱧᱩᱛᱩᱢ ᱛᱟᱢ ᱞᱟᱹᱭ ᱧᱚᱜ ᱠᱚᱢᱮ᱾ ᱤᱧᱟᱹᱜ ᱠᱩᱢᱟᱨᱤ ᱯᱨᱤᱭᱟ ᱢᱟᱱᱰᱤ᱾ ᱟᱢᱟᱜ ᱧᱩᱛᱩᱢ ᱫᱚ? ᱤᱧᱟᱹᱜ? ᱦᱮᱸ᱾ ᱵᱟᱲᱟᱭ ᱜᱮᱭᱟ ᱠᱚ᱾ ᱪᱮᱫ? ᱵᱤᱨᱩᱢᱚᱬᱤ ᱢᱟᱨᱰᱤ᱾ ᱢᱟᱱᱮ ᱵᱟᱹᱦᱩᱣᱟᱜ ᱧᱩᱛᱩᱢ ᱵᱚᱱ ᱟᱸᱡᱚᱢ ᱠᱮᱜᱼᱟ, ᱵᱤᱴᱤᱭᱟᱜ ᱧᱩᱛᱩᱢ ᱦᱚᱸ᱾ ᱟᱨ ᱱᱩᱭᱟᱜ ᱧᱩᱛᱩᱢ ᱫᱚ ᱱᱟᱦᱟᱜ ᱛᱟᱵᱚᱱ ᱵᱟᱨᱤᱥᱟ ᱢᱟᱨᱰᱤ, ᱵᱟᱵᱟᱣᱟᱜ ᱧᱩᱛᱩᱢ ᱱᱟᱦᱟᱜ ᱵᱚᱱ ᱫᱚᱦᱚ ᱟᱠᱟᱜᱼᱟ᱾ ᱟᱨ ᱢᱤᱫᱴᱟᱝ ᱛᱟᱭ᱾ ᱟᱨ ᱢᱤᱫᱴᱟᱝ ᱞᱟᱹᱭ ᱢᱮᱥᱮ᱾ ᱥᱟᱛᱵᱷᱤᱠ᱾ ᱥᱟᱛᱵᱷᱤᱠ᱾ ᱥᱟᱛᱵᱷᱤᱠ ᱢᱟᱨᱰᱤ᱾ ᱦᱚᱦᱚ ᱧᱩᱛᱩᱢ ᱫᱚ ᱛᱟᱭ ᱫᱷᱚᱱᱚ᱾ ᱦᱚᱦᱚᱣᱟᱭᱟᱠᱚ ᱱᱚᱣᱟ ᱥᱩᱨ ᱠᱚᱨᱮ᱾ ᱦᱤᱡᱩᱜ ᱢᱮ ᱵᱟᱹᱵᱩ ᱱᱚᱛᱮ᱾ ᱯᱷᱳᱴᱳ ᱧᱚᱜ ᱞᱮᱱ ᱜᱮᱵᱚᱱ᱾ ᱟᱨ ᱢᱤᱫ ᱱᱚᱰᱮᱠ ᱫᱟᱜ ᱮ ᱧᱩᱨᱮᱜᱼᱟ, ᱚᱱᱟ ᱦᱚᱸ ᱜᱩᱴᱮ 2ᱴᱟ ᱯᱚᱨᱮ᱾ ᱱᱤᱛᱚᱜ ᱱᱟᱦᱟᱜ 2ᱴᱟ ᱜᱟᱱ ᱦᱩᱭᱩᱜ ᱠᱟᱱᱟ᱾ ᱟᱨ ᱢᱤᱫ ᱱᱚᱰᱮᱠ ᱫᱟᱜ ᱮ ᱧᱩᱨᱮᱜᱼᱟ᱾ ᱡᱷᱚᱨᱟᱰᱤ ᱥᱮᱫ ᱵᱚᱱ ᱪᱟᱞᱟᱣ ᱞᱮᱱᱟ, ᱚᱱᱛᱮ ᱠᱷᱚᱱ ᱵᱚᱱ ᱨᱩᱣᱟᱹᱲ ᱦᱮᱡ ᱮᱱᱟ᱾ ᱵᱟᱹᱦᱩ ᱫᱚ ᱵᱟᱵᱚᱱ ᱤᱫᱤ ᱞᱮᱫᱮ, ᱵᱟᱹᱵᱩ ᱟᱨ ᱵᱤᱴᱤ, ᱱᱩᱠᱩ ᱯᱮ ᱦᱚᱲ ᱵᱚᱱ ᱤᱫᱤ ᱞᱮᱫ ᱠᱚᱣᱟ᱾ ᱪᱟ, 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 ᱪᱟ᱾ ᱫᱟᱫᱟ? ᱚᱠᱟᱛᱮᱢ ᱪᱟᱞᱟᱜ ᱠᱟᱱᱟ? ᱚᱠᱟᱛᱮ, ᱚᱠᱟᱛᱮ, ᱚᱠᱟᱛᱮ? ᱚᱠᱚᱭ? ᱪᱟ, ᱪᱟ, ᱪᱟ᱾ ᱵᱟᱵᱟ ᱨᱮ, ᱵᱟᱵᱟ ᱨᱮ᱾ ᱟᱹᱰᱤ ᱦᱚᱨᱚᱵᱚᱨᱚᱭ ᱛᱟᱲᱟᱢ ᱠᱮᱜᱼᱟ᱾ ᱚᱠᱚᱭ ᱱᱚᱝᱠᱟ ᱵᱟᱲᱟᱭ ᱢᱮᱭᱟ ᱜᱷᱟᱱᱮ ᱫᱚ? ᱟᱦᱟ! ᱟᱨᱮ, ᱟᱨᱮ᱾ ᱱᱚᱛᱮ ᱨᱮ ᱯᱷᱳᱴᱳ ᱠᱚᱵᱚᱱ ᱯᱷᱳᱴᱳ ᱵᱟᱲᱟ ᱧᱚᱜ ᱮᱱᱟ᱾ ᱟᱨ ᱤᱱᱟᱹ ᱯᱚᱨᱮ ᱱᱟᱦᱟᱜ ᱱᱤᱛᱚᱜ ᱫᱚᱵᱚᱱ ᱪᱟᱞᱟᱜᱼᱟ ᱵᱚᱞ ᱮᱱᱮᱡ ᱥᱮᱫ᱾ ᱛᱮᱦᱮᱧ ᱫᱚ ᱧᱮᱞᱮᱫᱼᱟ ᱵᱚᱱ ᱪᱮᱫ ᱞᱮᱠᱟ ᱯᱚᱡᱤᱥᱚᱱ, ᱵᱟᱠᱷᱟᱱ ᱱᱟᱦᱟᱜ ᱟᱵᱚ ᱮᱱᱮᱡ ᱨᱮᱱᱟᱜ ᱢᱮᱱᱟᱜᱼᱟ᱾ ᱟᱫᱚ ᱟᱹᱣᱨᱤᱭᱟᱜᱼᱟ ᱛᱟᱵᱚᱱ, ᱚᱱᱠᱟ ᱫᱚ ᱞᱟᱥᱴ ᱩᱛᱟᱹᱨ ᱵᱚᱱ ᱮᱱᱴᱨᱤ ᱟᱠᱟᱫᱼᱟ᱾ ᱟᱨ ᱧᱮᱞᱟᱵᱚᱱ ᱪᱮᱫ ᱞᱮᱠᱟ ᱯᱨᱟᱭᱤᱡᱽ ᱨᱮᱱ ᱦᱚᱠᱫᱟᱨ ᱵᱚᱱ ᱵᱮᱱᱟᱜ ᱠᱟᱱᱟ ᱪᱮ ᱵᱟᱝ᱾ ᱮᱱᱮᱡ ᱢᱟ ᱟᱹᱣᱨᱤ ᱵᱚᱱ ᱮᱱᱮᱡᱟ, ᱮᱱᱮᱡ ᱟᱵᱚᱱ ᱱᱟᱦᱟᱜ᱾ ᱟᱨ ᱱᱩᱠᱤᱱ ᱫᱚ ᱪᱮᱫ ᱵᱤᱱ ᱪᱤᱠᱟᱹᱭᱟ ᱟᱹᱵᱤᱱ ᱫᱚ? ᱵᱟᱹᱵᱩ ᱥᱟᱞᱟᱜ ᱠᱤᱱ ᱮᱱᱮᱡ ᱡᱚᱝ ᱠᱟᱱᱟ᱾ ᱟᱵᱚ ᱢᱤᱫ ᱰᱚᱸᱰᱮᱠ ᱱᱚᱰᱮ ᱵᱚᱱ ᱛᱟᱦᱮᱸ ᱧᱚᱜ ᱞᱮᱱᱟ, ᱯᱷᱳᱴᱳ ᱠᱚᱵᱚᱱ ᱦᱟᱛᱟᱣ ᱵᱟᱲᱟᱭᱮᱫ ᱛᱟᱦᱮᱸᱫ, ᱤᱱᱟᱹᱜ ᱛᱮᱜᱮ ᱱᱚᱜᱼᱚᱭ ᱫᱟᱜ ᱮ ᱧᱩᱨ ᱜᱚᱫ ᱠᱟᱫᱟ᱾ ᱚᱠᱟ ᱥᱮᱫ ᱦᱚᱸ ᱵᱟᱢ ᱪᱟᱞᱟᱣ ᱫᱟᱲᱮᱭᱟᱜᱼᱟ᱾ ᱟᱨ ᱱᱤᱛᱚᱜ ᱢᱟ ᱱᱚᱜᱼᱚ ᱱᱚᱝᱠᱟ ᱫᱟᱜ ᱠᱚᱭ ᱧᱩᱨᱮᱜᱼᱟ, ᱛᱚ ᱡᱟᱦᱟᱸ ᱛᱤᱱᱟᱹᱜ ᱜᱮ ᱵᱟᱹᱫᱽ ᱠᱟᱹᱢᱤ ᱵᱚᱱ ᱪᱟᱞᱟᱜ ᱠᱟᱱ, ᱠᱤᱪᱷᱩ ᱦᱩᱸᱥᱤᱭᱟᱹᱨ ᱫᱷᱟᱨᱟ, ᱢᱮᱱᱫᱚ ᱫᱟᱜ ᱡᱚᱦᱚᱜ ᱟᱨ ᱵᱟᱝ ᱦᱩᱰᱩᱨ ᱵᱤᱡᱽᱞᱤ ᱡᱚᱦᱚᱜ ᱫᱚ ᱚᱲᱟᱜ ᱥᱮᱫ ᱠᱚᱜᱮ ᱨᱩᱣᱟᱹᱲ ᱦᱤᱡᱩᱜ ᱢᱟ᱾ ᱪᱮᱠᱟᱛᱮ ᱱᱮᱛᱟᱨᱟᱜ ᱦᱩᱰᱩᱨ ᱵᱤᱡᱽᱞᱤ ᱫᱚ ᱵᱟᱭ ᱴᱷᱤᱠᱟᱹᱜ ᱠᱟᱱᱟ, ᱟᱨ ᱵᱟᱝ ᱦᱩᱰᱩᱨ ᱠᱮᱫ ᱠᱷᱟᱱᱮ ᱵᱟᱹᱫᱽ ᱠᱷᱚᱱ ᱫᱚ ᱚᱰᱚᱠ ᱡᱚᱝ ᱢᱟ, ᱥᱤᱫᱷᱟᱹ ᱚᱲᱟᱜ ᱛᱮ ᱦᱮᱡ ᱡᱚᱝ ᱢᱟ᱾ ᱟᱨ ᱵᱟᱠᱷᱟᱱ ᱡᱟᱦᱟᱸ ᱠᱚᱨᱮ ᱩᱢᱩᱞ ᱡᱟᱭᱜᱟ ᱢᱮᱱᱟᱜᱼᱟ, ᱚᱱᱟ ᱠᱚᱨᱮ ᱵᱚᱱ ᱩᱢᱩᱞᱚᱜ ᱢᱟ᱾ ᱟᱨ ᱫᱟᱨᱮ ᱵᱩᱴᱟᱹ ᱠᱚᱨᱮ ᱫᱚ ᱟᱞᱚᱵᱚᱱ ᱩᱢᱩᱞᱚᱜ ᱢᱟ, ᱪᱮᱫᱟᱜ ᱥᱮ ᱦᱩᱰᱩᱨ ᱵᱤᱡᱽᱞᱤ ᱠᱟᱛᱷᱟ ᱵᱟᱭ ᱢᱮᱱᱚᱜᱚᱜᱼᱟ᱾ ᱟᱵᱚ ᱱᱟᱦᱟᱜ ᱵᱚᱱ ᱧᱮᱞᱮᱫᱼᱟ, ᱛᱤᱨᱮ ᱵᱚᱞ ᱮᱱᱮᱡ ᱥᱮᱫ ᱵᱚᱱ ᱪᱟᱞᱟᱜ ᱠᱟᱱᱟ᱾ ᱱᱚᱜᱼᱚ ᱱᱚᱝᱠᱟ ᱫᱟᱜ ᱨᱮᱢᱟ ᱠᱤᱪᱷᱩ ᱢᱩᱥᱠᱤᱞ ᱫᱷᱟᱨᱟ ᱜᱮ ᱵᱩᱡᱷᱟᱹᱜ ᱠᱟᱱᱟ᱾ ᱟᱫᱚ ᱫᱟᱜ ᱠᱚᱵᱚᱱ ᱛᱷᱤᱨ ᱧᱚᱜ ᱦᱚᱪᱚᱣᱟᱜᱼᱟ᱾ ᱟᱫᱚ ᱱᱟᱦᱟᱜ ᱵᱟᱹᱵᱩ ᱦᱚᱸᱵᱚᱱ ᱤᱫᱤ ᱛᱚᱨᱟᱭᱟ ᱟᱨ ᱵᱤᱴᱤ ᱦᱚᱸ ᱱᱟᱦᱟᱜ ᱵᱚᱱ ᱤᱫᱤ ᱛᱚᱨᱟᱭᱟ᱾ ᱩᱱᱤ ᱥᱟᱦᱟᱱ ᱠᱚᱵᱚᱱ ᱩᱢᱩᱞ ᱟᱠᱟᱫᱼᱟ ᱚᱱᱛᱮ ᱨᱮᱫᱚ᱾ ᱟᱨ ᱱᱚᱣᱟ ᱠᱚᱨᱮ ᱫᱚ ᱞᱩᱜᱽᱲᱤ ᱠᱚ ᱢᱮᱱᱟᱜᱼᱟ᱾ ᱚᱱᱠᱟ ᱫᱚ ᱱᱟᱦᱟᱜ ᱢᱤᱫ ᱱᱚᱰᱮᱠ ᱜᱮ ᱫᱟᱜᱟᱭ᱾ ᱧᱮᱞᱮᱫᱼᱟ ᱵᱚ ᱛᱤᱱᱟᱹᱜ ᱜᱷᱟᱹᱲᱤᱡ ᱛᱮ ᱫᱟᱜᱮᱜᱼᱟ᱾ The next day. ᱛᱚᱵᱮ ᱦᱚᱞᱟ ᱢᱟ ᱚᱱᱮ ᱚᱱᱠᱟ ᱵᱚᱞ ᱮᱱᱮᱡ ᱥᱮᱫ ᱵᱚᱱ ᱪᱟᱞᱟᱣᱮᱱᱟ, ᱟᱨ ᱵᱚᱞ ᱮᱱᱮᱡ ᱠᱷᱚᱱ ᱦᱮᱡ ᱵᱟᱲᱟ ᱠᱚᱛᱮ ᱜᱮ ᱟᱹᱰᱤᱜᱟᱱ ᱴᱟᱭᱤᱢ ᱦᱚᱸ ᱦᱩᱭ ᱤᱫᱤ ᱜᱚᱫ ᱮᱱᱟ᱾ ᱯᱨᱟᱭᱤᱡᱽ ᱨᱮᱱ ᱦᱚᱠᱫᱟᱨ ᱵᱚᱱ ᱵᱮᱱᱟᱣ ᱧᱚᱜ ᱞᱮᱱᱟ, ᱡᱚᱛᱚ ᱠᱷᱚᱱ ᱢᱩᱪᱟᱹᱫ ᱯᱨᱟᱭᱤᱡᱽ ᱵᱚᱱ ᱧᱟᱢ ᱧᱚᱜ ᱞᱮᱫᱟ᱾ ᱟᱨ ᱛᱟᱦᱮᱸ ᱞᱮᱱᱟ 6 ᱠᱮᱡᱤ ᱯᱳᱞᱴᱨᱤ᱾ ᱛᱚ ᱚᱱᱟ ᱠᱚ ᱯᱷᱤᱥᱴ ᱵᱟᱲᱟ ᱠᱚᱛᱮ ᱜᱮ ᱟᱹᱰᱤᱜᱟᱱ ᱴᱟᱭᱤᱢ ᱦᱩᱭᱱᱟ, ᱟᱹᱰᱤᱜᱟᱱ ᱧᱤᱫᱟᱹᱭᱮᱱᱟ ᱵᱚᱱ, 11 ᱵᱟᱡᱟᱣ ᱜᱚᱫ ᱮᱱᱟ ᱤᱥᱤᱱ ᱵᱟᱥᱟᱝ ᱠᱚᱛᱮ ᱜᱮ᱾ ᱟᱨ ᱚᱱᱟᱜᱮ ᱛᱮᱦᱮᱧ ᱥᱟᱨᱮᱡ ᱧᱚᱜ ᱞᱮᱱᱟ, ᱟᱫᱚ ᱵᱟᱹᱵᱩ ᱵᱚᱱ ᱤᱫᱤ ᱧᱚᱜ ᱞᱮᱫᱮᱭᱟ᱾ ᱟᱨ ᱵᱤᱴᱤ ᱦᱚᱸ ᱦᱚᱞᱟ ᱢᱟᱭ ᱡᱟᱹᱯᱤᱫ ᱠᱮᱜᱼᱟ, ᱩᱱᱤ ᱵᱟᱭ ᱪᱟᱞᱟᱣ ᱞᱮᱱᱟ, ᱛᱮᱦᱮᱧ ᱱᱟᱦᱟᱜ ᱟᱫᱚ ᱪᱟᱞᱟᱜᱼᱟ ᱱᱤᱛᱚᱜ᱾ ᱟᱨ ᱱᱩᱭ ᱛᱟᱵᱚᱱ ᱛᱟᱲᱟᱢ ᱥᱟᱱᱟᱭᱮ ᱠᱟᱱ ᱫᱚ ᱦᱮᱡ ᱜᱚᱫ ᱮᱱᱟ᱾ ᱟᱨ ᱱᱤᱛᱚᱜ ᱡᱚᱢ ᱵᱟᱲᱟ ᱠᱟᱛᱮᱫ ᱟᱢ ᱦᱚᱸ ᱥᱟᱯᱲᱟᱜ ᱢᱮ ᱛᱟᱵᱚᱱ, ᱦᱳᱭ᱾ ᱦᱳᱭ, ᱦᱳᱭ, ᱥᱟᱯᱲᱟᱣ ᱜᱚᱫᱚᱜ ᱢᱮ ᱟᱨ ᱥᱠᱩᱞ ᱥᱮᱱ ᱵᱚᱱ ᱤᱫᱤ ᱦᱚᱴᱚ ᱠᱟᱭᱟ᱾ ᱟᱨ ᱱᱩᱭ ᱛᱟᱵᱚᱱ ᱱᱚᱛᱮ ᱨᱮ, ᱱᱚᱛᱮ, ᱱᱚᱛᱮ, ᱵᱟᱹᱵᱩ᱾ ᱵᱤᱥᱠᱩᱴ ᱮ ᱱᱟᱥᱛᱟᱜ ᱠᱟᱱᱟ, ᱱᱚᱛᱮ ᱨᱮᱫᱚ ᱵᱟᱹᱦᱩᱭ ᱱᱟᱥᱛᱟᱜ ᱠᱟᱱᱟ᱾ ᱪᱮᱫ ᱮᱢ ᱱᱟᱥᱛᱟᱜ ᱠᱟᱱᱟ? ᱨᱩᱴᱤ᱾ ᱟᱨ ᱱᱚᱛᱮ ᱨᱮ ᱢᱚᱴᱚᱨ ᱩᱛᱩ ᱟᱨ ᱨᱩᱴᱤ᱾ ᱮᱢ ᱧᱚᱜ ᱢᱮ, ᱡᱚᱢ ᱧᱚᱜᱟ, ᱵᱟᱭ ᱡᱚᱢ ᱟᱠᱟᱫᱼᱟ᱾ ᱚᱸᱰᱮ ᱦᱚᱸ ᱠᱚᱢ ᱫᱷᱟᱨᱟ ᱜᱮ ᱡᱚᱢ ᱞᱟᱜᱼᱟᱭ᱾ ᱟᱨ ᱱᱤᱛᱚᱜ ᱱᱚᱰᱮ ᱨᱩᱴᱤ ᱢᱤᱫ ᱫᱷᱟᱣ ᱡᱚᱢᱟ᱾ ᱨᱩᱴᱤᱢ ᱡᱚᱢᱟ? ᱡᱚᱢᱟᱢ? ᱟᱢ ᱢᱟ ᱵᱤᱥᱠᱩᱴ ᱮᱢ ᱡᱚᱢ ᱠᱮᱫᱟ, ᱫᱟᱠᱟ ᱡᱚᱢ ᱪᱟᱞᱟᱜ ᱱᱤᱛᱚᱜ? ᱦᱮᱸ? ᱚ, ᱱᱚᱰᱮ ᱵᱟᱵᱟ ᱛᱟᱠᱚ ᱚᱲᱟᱜ᱾ ᱟᱨ ᱱᱚᱣᱟ ᱵᱞᱚᱜ ᱫᱚ ᱱᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱟᱨ ᱢᱟ ᱛᱚᱵᱮ ᱟᱞᱮ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ᱾ ᱵᱟᱭ ᱵᱟᱭ᱾